ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱠᱷᱚᱸᱰ ᱯᱚᱱᱚᱛ ᱨᱮ ᱛᱮᱦᱮᱧ 22 ᱮᱯᱨᱤᱞ ᱠᱷᱚᱱᱟᱜ ᱫᱟᱨᱟᱭ ᱠᱟᱱ 29 ᱮᱯᱨᱤᱞ ᱦᱟᱹᱵᱤᱡ ᱢᱤᱫ ᱦᱟᱯᱛᱟ ᱯᱚᱱᱚᱛ ᱡᱟᱠᱟᱛ ᱯᱩᱨᱟᱹ ᱞᱚᱠᱰᱟᱣᱩᱱ ᱨᱮᱭᱟᱜ ᱠᱚ ᱜᱚᱴᱟ ᱟᱠᱟᱫᱟ᱾ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ ᱯᱟᱨᱚᱢᱮᱱ ᱵᱟᱞᱮ ᱢᱟᱦᱟ ᱦᱤᱞᱳᱜ ᱱᱚᱣᱟ ᱠᱟᱛᱷᱟ ᱩᱪᱷᱟᱹᱱ ᱥᱚᱫᱚᱨ ᱛᱩᱞᱩᱡ ᱮ ᱢᱮᱱ ᱟᱠᱟᱫᱟ, ᱜᱩᱨᱩᱵᱟᱨ ᱢᱮᱱᱫᱚ ᱛᱮᱦᱮᱧ ᱥᱮᱛᱟᱜ 6 ᱵᱟᱡᱟᱜ ᱠᱷᱚᱱᱟᱜ ᱞᱚᱠᱰᱟᱣᱩᱱ ᱞᱟᱹᱜᱩᱜᱼᱟ᱾ 22 ᱮᱯᱨᱤᱞ ᱥᱮᱛᱟᱜ 6 ᱵᱟᱡᱟᱜ ᱠᱷᱚᱱᱟᱜ 29 ᱮᱯᱨᱤᱞ ᱥᱮᱛᱟᱜ 6 ᱵᱟᱡᱟᱜ ᱦᱟᱹᱵᱤᱡ ᱞᱚᱠᱰᱟᱣᱩᱱ ᱫᱚ ᱪᱟᱹᱞᱩ ᱛᱟᱦᱮᱱᱟ᱾ ᱢᱩᱠᱷᱭᱚᱢᱚᱱᱛᱨᱤ ᱫᱚᱭ ᱞᱟᱹᱭ ᱟᱠᱟᱫᱟ, ᱠᱳᱨᱳᱱᱟ ᱪᱷᱟᱨᱟᱣ ᱥᱤᱠᱲᱤ ᱛᱚᱯᱟ ᱨᱮᱭᱟᱜ ᱞᱟᱹᱠᱛᱤ ᱢᱮᱱᱟᱜᱼᱟ᱾ ᱚᱱᱟ ᱠᱷᱟᱹᱛᱤᱨ ᱱᱚᱣᱟ ᱦᱟᱯᱛᱟ ᱫᱚ ᱥᱟᱥᱛᱷᱚ ᱥᱩᱨᱚᱠᱠᱷᱟ ᱥᱚᱯᱛᱟᱦᱚ ᱞᱮᱠᱟᱛᱮ ᱪᱷᱟᱹᱴᱭᱟᱹᱨ ᱟᱠᱟᱱᱟ᱾ ᱩᱱᱤ ᱫᱚ ᱱᱚᱣᱟ ᱟᱹᱨᱤ ᱢᱟᱱᱟᱣ ᱵᱟᱛᱟᱣ ᱞᱟᱹᱜᱤᱫ ᱥᱟᱱᱟᱢ ᱠᱚ ᱴᱷᱮᱱ ᱮ ᱱᱮᱦᱚᱨ ᱟᱠᱟᱱᱟ᱾ जोहार। झारखंड में कोरोना के बढ़ते संक्रमण को ध्यान में रखते हुए सरकार ने कुछ महत्वपूर्ण निर्णय लिए हैं। इस संक्रमण का चेन ब्रेक करना नितांत आवश्यक है। झारखंड एक गरीब राज्य है। हमारी प्राथमिकता है जीवन और जीविका दोनों को सुरक्षित करना। इस संदर्भ में हमने 22/4/2021 यानी परसों से 29/4/2021 तक स्वास्थ्य सुरक्षा सप्ताह का सभी को अनुपालन करने का निर्णय लिया है और मुझे पूरा विश्वास है इस स्वास्थ्य सुरक्षा सप्ताह के माध्यम से हम कोविड-19 के चेन को ब्रेक करने में सफल होंगे। इस स्वास्थ्य सुरक्षा सप्ताह में जो चीज़ें बंद होंगी, कुछ मैं आपको बता देना चाहता हूं, बाकी आदेश के माध्यम से सभी को निर्गत किए जाएंगे। सभी जिलों में, सभी पत्रकारों को, सभी मीडिया चैनलों में आवश्यक सामग्री की दुकानों को छोड़कर अन्य सभी दुकानें बंद रहेंगी। भारत सरकार, राज्य सरकार तथा निजी क्षेत्र के चिन्हित कार्यालय को छोड़कर सभी कार्यालय बंद रहेंगे। कृषि, उद्योग, निर्माण एवं खनन कार्य की गतिविधियां चलती रहेंगी। धार्मिक स्थल खुले रहेंगे, परंतु श्रद्धालुओं का उपस्थिति में प्रतिबंध लगी रहेगी। कोई भी व्यक्ति अनुमति प्राप्त कार्यों को छोड़कर अपने घरों से बाहर नहीं निकलेंगे। पांच से अधिक व्यक्ति का कहीं भी एकत्रित होना वर्जित होगा। कोरोना संक्रमण को जन भागीदारी से ही रोका जा सकता है, ये हम सब जानते हैं और ये आज के समय में ये नितांत आवश्यक है। और मेरा आपसे अनुरोध है, पूरे राज्यवासियों से, इस महामारी को हम अपने राज्य से दूर भगाएंगे, अपने आस पड़ोस से दूर भगाएंगे। इसके लिए हमें निर्देशों का पालन कड़ाई से करना होगा, खुद भी करना होगा और औरों को भी प्रेरित करना होगा। इसलिए सरकार द्वारा निर्देश का पालन बिल्कुल आप सभी लोगों के सहयोग से ही सफल हो सकता है। इसलिए इस संक्रमण में सभी लोगों की भूमिका सुनिश्चित हो, यह हमारी सोच है। और इसी संदर्भ में ये निर्णय सरकार ने लिया है और मुझे उम्मीद है कि आप सब लोग सुरक्षित रहें, आपके परिवार सुरक्षित रहें, आपके सहयोगी सुरक्षित रहें और हमारा राज्य सुरक्षित रहे। इसी आशा उम्मीद के साथ आप सबको मेरी ओर से पुनः बहुत बहुत धन्यवाद। जोहार। ᱱᱚᱣᱟ ᱪᱤᱛᱟᱹᱨ ᱫᱚ ᱯᱟᱞᱮᱱ ᱥᱟᱱᱟᱢ ᱦᱚᱲᱟᱜ ᱢᱮᱫ ᱨᱮᱜᱮ ᱯᱟᱲᱟᱣ ᱟᱠᱟᱱᱟ᱾ ᱱᱚᱣᱟ ᱢᱟᱲᱟᱝ ᱥᱟᱱᱛᱟᱞᱤ ᱱᱤᱭᱩᱡᱽ ᱨᱮ ᱡᱷᱟᱲᱠᱷᱚᱸᱰ ᱯᱚᱱᱚᱛ ᱨᱮ ᱢᱮᱱᱟᱜ ᱜᱳᱰᱰᱟ ᱡᱮᱞᱟ ᱵᱳᱣᱟᱨᱤᱡᱳᱲ ᱮᱞᱟᱠᱟ ᱨᱮ ᱟᱹᱫᱤᱵᱟᱹᱥᱤ ᱦᱚᱲ ᱦᱚᱯᱚᱱᱟᱜ ᱡᱩᱢᱤ ᱡᱳᱨ ᱡᱩᱞᱩᱢ ᱟᱹᱢᱨᱟᱹᱣ ᱨᱮᱭᱟᱜ ᱯᱨᱚᱛᱤᱵᱟᱫ ᱞᱮᱠᱟᱛᱮ ᱫᱩᱢᱮᱞ ᱫᱩᱢᱮᱞ ᱦᱚᱲ ECL management ᱦᱚᱲ ᱠᱚ ᱥᱟᱢᱟᱝ ᱨᱮ ᱡᱤᱣᱤ ᱪᱟᱞᱟᱜ ᱢᱟᱭᱟᱢ ᱞᱤᱸᱜᱤ ᱨᱮᱦᱚᱸ ᱟᱯᱱᱟᱨᱟᱜ ᱪᱟᱥ ᱡᱩᱢᱤ ᱨᱩᱠᱷᱤᱭᱟᱹ ᱢᱮᱱᱛᱮ ᱠᱚ ᱮᱠᱨᱟᱲ ᱟᱠᱟᱱᱟ᱾ ᱚᱱᱟ ᱞᱟᱹᱭ ᱛᱮᱜᱮ ᱯᱟᱨᱚᱢᱮᱱ 18 ᱮᱯᱨᱤᱞ ᱦᱤᱞᱳᱜ ᱵᱳᱣᱟᱨᱤᱡᱳᱲ ᱯᱨᱚᱠᱷᱚᱸᱰ ᱨᱮᱭᱟᱜ ᱵᱷᱮᱨᱮᱱᱰᱟ ᱟᱛᱳ ᱨᱮ ᱢᱟᱱᱚᱛᱤᱭᱟᱹ ᱛᱟᱞᱟᱢᱟᱹᱭ ᱦᱮᱢᱵᱨᱚᱢᱟᱜ ᱟᱹᱭᱩᱨ ᱛᱮ ᱢᱤᱫ ᱫᱩᱯᱲᱩᱵ ᱠᱚ ᱥᱟᱯᱲᱟᱣ ᱞᱮᱫᱟ᱾ ᱚᱱᱟ ᱫᱩᱯᱲᱩᱵ ᱨᱮ ᱜᱟᱞᱢᱟᱨᱟᱣ ᱜᱚᱴᱟ ᱠᱮᱫᱟ ᱠᱚ ᱡᱮ ᱵᱷᱮᱨᱮᱱᱰᱟ ᱢᱚᱣᱡᱟ ᱨᱮᱭᱟᱜ ᱵᱟᱹᱲᱛᱤ ᱡᱩᱢᱤ 1849 ᱥᱟᱞᱮ ᱨᱮᱭᱟᱜ 13 ᱟᱨ 20 ᱟᱨ 72 ᱫᱷᱟᱨᱟ ᱞᱮᱠᱟᱛᱮ ᱡᱚᱞ ᱡᱚᱝᱜᱚᱞ ᱡᱩᱢᱤᱱ ᱨᱩᱠᱷᱤᱭᱟᱹ ᱟᱹᱭᱫᱟᱹᱨ ᱢᱮᱱᱟᱜᱼᱟ᱾ SPT act 1996 ᱥᱟᱞᱮ ᱨᱮᱭᱟᱜ ᱟᱹᱱᱟᱹᱨᱤ ᱛᱟᱞᱟᱛᱮ ᱫᱩᱯᱲᱩᱵ ᱨᱮ ᱡᱟᱣᱨᱟ ᱞᱮᱱ ᱜᱨᱟᱢ ᱥᱚᱵᱷᱟ ᱛᱟᱞᱟᱛᱮ ᱱᱚᱣᱟ ᱠᱚ ᱜᱚᱴᱟ ᱠᱮᱫᱟ ᱡᱮ ᱨᱟᱡᱽᱢᱚᱦᱚᱞ ᱯᱚᱨᱤᱡᱳᱡᱚᱱᱟ ᱫᱚ ᱡᱟᱦᱟᱸ ᱞᱮᱠᱟᱱ ᱜᱚᱱᱚᱝ ᱵᱟᱫᱟᱞ ᱛᱮᱦᱚᱸ ᱪᱟᱥ ᱡᱩᱢᱤ ᱫᱚ ᱵᱟᱝ ᱠᱚ ᱮᱢᱟᱭᱟ᱾ ᱟᱯᱱᱟᱨᱟᱜ ᱦᱚᱠ ᱦᱤᱛ ᱨᱮᱭᱟᱜ ᱟᱹᱭᱫᱟᱹᱨ ᱫᱚ ᱛᱤᱥ ᱦᱚᱸ ᱵᱟᱝ ᱠᱚ ᱨᱮᱡ ᱚᱪᱚᱜᱼᱟ, ᱱᱚᱣᱟ ᱠᱚ ᱮᱠᱨᱟᱲ ᱟᱠᱟᱱᱟ᱾ रवि जी, यहाँ जो आप लोग भेरेंडा गांव में जो बैठक बुलाई गई है, किस मामले को लेकर के यहाँ बैठक बुलाई गई है? आज की बैठक में हम लोगों ने सर्वसम्मति से निर्णय लिए कि राजमहल परियोजना को जमीन किसी भी कीमत पर नहीं देंगे। और ये बात हम लोगों ने ग्राम सभा कर चुकी है कि राजमहल परियोजना को जमीन नहीं देंगे। और यहाँ की जो व्यवस्था है, यहाँ की जो कानून है, उस व्यवस्था को, कानून को हम लोग फॉलो करते हैं और उस व्यवस्था के कानून को हमेशा अपना हक और अधिकार के लिए लड़ते रहेंगे। और चाहे ईसीएल मैनेजमेंट का चापलूसी या दलाली कोई भी करे, हम लोग उस दलाली को बर्दाश्त नहीं करेंगे, क्योंकि इस जमीन में हमारा अधिकार है, हमारा हक है और इस जमीन को बचाना हम आदिवासियों का कर्तव्य है। और हमारे यहाँ एसपीटी एक्ट जैसी प्रभावशाली कानून है और इस कानून की रखवाला ही हम लोगों का काम है और हम लोगों का रखवाला ही ये कानून है। तो ये जो आप लोग बैठक बुलाए गए हैं, तो पहले भी बैठक बुलाए थे? हाँ, हम लोग पहले भी बैठक बुलाए थे, पर हमेशा इस बैठक को हमेशा हम लोग जिंदा रखते हैं। और हम लोगों के साथ जो 8 तारीख तलझारी मौजा में जो घटना घटी थी, तो उस घटना को हम लोग बहुत ही दुख के साथ याद करते हैं और हम लोग उस घटना को न दोबारा होने के लिए हम लोग पूरा गांव संगठित हैं और इस संगठित को हम लोग गांव-गांव पहुंचाने का काम भी करते हैं। और इसलिए हम चाहते हैं कि हम लोग जमीन को किसी भी कीमत पर नहीं देंगे। जान देंगे लेकिन जमीन नहीं। जान देंगे लेकिन ᱥᱟᱱᱛᱟᱲ ᱠᱚᱣᱟᱜ ᱫᱷᱚᱨᱚᱢ ᱨᱮᱭᱟᱜ ᱥᱮᱸᱫᱽᱨᱟ ᱫᱚ ᱦᱟᱱᱮ ᱥᱮᱫᱟᱭ ᱠᱷᱚᱱ ᱜᱮ ᱵᱚᱪᱷᱚᱨ ᱵᱚᱪᱷᱚᱨ ᱱᱚᱣᱟ ᱵᱟᱹᱭᱥᱟᱹᱠᱷ ᱵᱚᱸᱜᱟ ᱜᱮ ᱦᱩᱭ ᱦᱤᱡᱩᱜ ᱠᱟᱱᱟ᱾ ᱟᱨ ᱟᱵᱚᱣᱟᱜ ᱱᱚᱣᱟ ᱥᱮᱸᱫᱽᱨᱟ ᱫᱚ ᱡᱳᱨ ᱠᱟᱛᱮ ᱵᱚᱱᱫᱚ ᱥᱮ ᱦᱟᱹᱯᱤᱫ ᱫᱚ ᱵᱟᱝ ᱜᱟᱱᱚᱜᱼᱟ᱾ ᱢᱮᱱ ᱜᱟᱱᱚᱜᱼᱟ, ᱥᱮᱸᱫᱽᱨᱟ ᱫᱚ ᱟᱵᱚ ᱥᱟᱱᱛᱟᱲ ᱠᱚᱣᱟᱜ ᱡᱩᱢᱤᱫ ᱨᱮᱭᱟᱜ ᱢᱤᱫ ᱪᱤᱛᱟᱹᱨ ᱜᱮ ᱠᱟᱱᱟ᱾ ᱱᱚᱣᱟ ᱟᱵᱚᱣᱟᱜ ᱥᱮᱸᱫᱽᱨᱟ ᱠᱟᱨᱠᱟ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱫᱤᱞᱞᱤ ᱮᱱᱡᱤᱳ ᱥᱚᱝᱥᱛᱷᱟ ᱨᱮᱱ ᱵᱮᱥ ᱠᱤᱪᱷᱩ ᱡᱤᱵᱽ ᱡᱤᱭᱟᱹᱞᱤ ᱫᱩᱞᱟᱹᱲᱤᱭᱟᱹ ᱠᱚ ᱞᱳᱠᱟᱞ ᱯᱨᱚᱥᱟᱥᱚᱱᱟᱜ ᱜᱚᱲᱚ ᱥᱚᱯᱚᱦᱚᱫ ᱦᱟᱛᱟᱣ ᱠᱟᱛᱮ ᱯᱟᱨᱚᱢᱮᱱ 5 ᱵᱳᱭᱥᱟᱠᱷ ᱦᱤᱞᱳᱜ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱨᱮ ᱟᱲᱟᱵᱟᱲᱤ ᱵᱤᱨ ᱨᱮ ᱟᱨ ᱠᱤᱪᱷᱩ ᱠᱮᱥᱚᱵᱯᱩᱨ ᱪᱟᱸᱫᱽᱢᱩᱲᱟ ᱵᱤᱨ ᱨᱮ ᱯᱟᱹᱦᱤᱞ ᱠᱷᱚᱱ ᱠᱚ ᱥᱮᱸᱫᱽᱨᱟ ᱟᱹᱜᱩ ᱟᱠᱟᱫ ᱞᱮᱠᱟᱜᱮ ᱮᱱ ᱦᱤᱞᱳᱜ ᱦᱚᱸ ᱱᱮᱰᱟ ᱟᱠᱟᱱ ᱫᱤᱱ ᱨᱮ ᱥᱮᱸᱫᱽᱨᱟ ᱠᱚ ᱩᱰᱩᱠ ᱞᱮᱱᱟ᱾ ᱢᱮᱱᱠᱷᱟᱱ ᱥᱤᱠᱟᱹᱨᱤᱭᱟᱹ ᱠᱚ ᱟᱠᱚᱣᱟᱜ ᱥᱟᱯᱟᱵ ᱟᱨ ᱯᱷᱳᱱ ᱠᱚ ᱨᱮᱡ ᱚᱪᱚ ᱟᱠᱟᱱᱟ᱾ ᱮᱱᱦᱚᱸ ᱥᱮᱸᱫᱽᱨᱟ ᱠᱟᱹᱢᱤ ᱦᱚᱨᱟ ᱫᱚᱠᱚ ᱯᱩᱨᱟᱹᱣ ᱞᱮᱫ ᱜᱮᱭᱟ᱾ ᱥᱮᱸᱫᱽᱨᱟ ᱢᱩᱪᱟᱹᱫ ᱨᱮ ᱥᱟᱯᱟᱵ ᱟᱨ ᱯᱷᱳᱱ ᱠᱚ ᱨᱮᱡ ᱚᱪᱚ ᱞᱮᱱ ᱠᱷᱟᱹᱛᱤᱨ ᱛᱮ ᱥᱮ ᱵᱟᱹᱲᱤᱡ ᱵᱮᱵᱚᱦᱟᱨ ᱠᱷᱟᱹᱛᱤᱨ ᱛᱮ ᱟᱲᱟᱟᱲᱤ ᱵᱤᱨ ᱥᱩᱨ ᱱᱮᱥᱱᱟᱞ ᱦᱟᱭᱣᱮ 60 ᱦᱚᱨ ᱨᱮ ᱛᱤᱠᱤᱱ 2ᱴᱟ ᱠᱷᱚᱱᱟᱜ 5:30ᱴᱟ ᱦᱟᱹᱵᱤᱡ ᱡᱟᱸᱜᱮ ᱫᱟᱨᱟᱢ ᱛᱟᱞᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱧᱩᱢ ᱩᱨᱩᱢ ᱚᱱᱚᱞᱤᱭᱟᱹ, ᱥᱟᱶᱛᱟ ᱥᱩᱥᱟᱹᱨᱤᱭᱟᱹ, ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ ᱥᱮᱸᱫᱽᱨᱟ ᱞᱟᱹᱭᱛᱮ ᱪᱮᱫ ᱮ ᱞᱟᱹᱭ ᱟᱠᱟᱫᱟ, ᱫᱮᱞᱟ ᱛᱚᱵᱮ ᱚᱱᱟ ᱜᱮᱵᱚᱱ ᱟᱸᱡᱚᱢ ᱞᱮᱜᱮ᱾ ᱥᱮᱸᱫᱽᱨᱟ ᱠᱟᱨᱠᱟ ᱫᱚ ᱦᱚᱲ ᱦᱚᱯᱚᱱᱟᱜ ᱡᱤᱭᱚᱱ ᱥᱟᱶ ᱟᱹᱲ ᱠᱷᱚᱱ ᱜᱮ ᱢᱮᱱᱟᱜᱼᱟ᱾ ᱢᱮᱱᱢᱮ, ᱱᱟᱜᱟᱢ ᱚᱞᱮᱱ ᱡᱩᱜᱽ ᱯᱟᱹᱦᱤᱞ ᱠᱷᱚᱱ, ᱛᱤᱱᱨᱮ ᱢᱟᱨᱟᱝ ᱵᱩᱨᱩ ᱡᱟᱦᱮᱨ ᱮᱨᱟ, ᱢᱚᱬᱮ ᱠᱚ ᱛᱩᱨᱩᱭ ᱠᱚᱠᱚ ᱟᱵᱨᱩ ᱠᱮᱫ ᱵᱚᱱᱟ, ᱩᱱ ᱠᱷᱚᱱ ᱜᱮ ᱥᱮᱸᱫᱽᱨᱟ ᱨᱮᱭᱟᱜ ᱢᱟᱹᱦᱤᱢᱟ ᱠᱟᱛᱷᱟ ᱫᱚ ᱟᱭᱢᱟ ᱞᱮᱠᱟᱛᱮ ᱵᱟᱲᱟᱭ ᱧᱟᱢᱚᱜ ᱠᱟᱱᱟ᱾ ᱟᱹᱫᱤᱵᱟᱹᱥᱤ ᱡᱤᱭᱚᱱ ᱫᱷᱟᱨᱟ ᱨᱮ ᱥᱮᱸᱫᱽᱨᱟ, ᱡᱤᱭᱟᱹᱞᱤ ᱟᱯᱟᱥᱩᱞ, ᱪᱟᱥᱵᱟᱥ ᱮᱢᱟᱱ ᱫᱚ ᱦᱟᱡᱟᱨ ᱦᱟᱡᱟᱨ ᱵᱚᱪᱷᱚᱨ ᱠᱷᱚᱱ ᱦᱮᱡ ᱟᱹᱜᱩ ᱟᱠᱟᱱ ᱡᱤᱭᱚᱱ ᱨᱮᱭᱟᱜ ᱚᱥᱛᱤᱛᱛᱚ ᱟᱨ ᱞᱟᱠᱪᱟᱨ ᱯᱟᱸᱡᱟᱭ ᱨᱮ ᱢᱤᱫᱴᱟᱝ ᱞᱟᱹᱠᱛᱤᱭᱟᱱ ᱠᱟᱹᱢᱤ ᱦᱚᱨᱟ ᱠᱟᱱᱟ᱾ ᱵᱤᱨ ᱵᱩᱨᱩ ᱠᱚᱨᱮ ᱛᱷᱟᱢ ᱜᱟᱹᱰᱤ ᱟᱠᱟᱱ ᱟᱹᱫᱤᱵᱟᱹᱥᱤ ᱠᱚᱣᱟᱜ ᱵᱟᱧᱪᱟᱜ ᱰᱟᱦᱟᱨ ᱯᱤᱪᱷᱟᱹᱭ ᱥᱮ ᱯᱟᱱᱛᱮ ᱜᱮ ᱥᱮᱸᱫᱽᱨᱟ ᱠᱟᱛᱷᱟ ᱨᱮᱭᱟᱜ ᱡᱟᱹᱨᱩᱲ ᱛᱮᱫ ᱯᱟᱲᱟᱣ ᱞᱮᱱᱟ᱾ ᱚᱱᱟ ᱫᱚ ᱠᱷᱟᱹᱴᱤ ᱜᱮ ᱵᱟᱰᱟᱭ ᱧᱟᱢᱚᱜ ᱠᱟᱱᱟ᱾ ᱟᱹᱫᱤᱵᱟᱹᱥᱤ ᱦᱚᱲ ᱫᱚ ᱵᱩᱨᱩ ᱥᱚᱛ ᱠᱚᱨᱮ ᱟᱹᱛᱩ ᱚᱲᱟᱜ ᱠᱚ ᱯᱚᱨᱛᱚᱱ ᱟᱹᱜᱩ ᱟᱠᱟᱫᱟ᱾ ᱠᱷᱮᱛ ᱵᱟᱹᱫᱽ ᱠᱚ ᱛᱮᱭᱟᱨ ᱡᱚᱝ ᱟᱠᱟᱱᱟ᱾ ᱵᱤᱨ ᱵᱩᱨᱩ ᱨᱮᱭᱟᱜ ᱨᱮᱦᱮᱫ ᱥᱤᱸᱫᱮᱫ ᱨᱟᱱ ᱞᱮᱠᱟᱛᱮ ᱠᱚ ᱵᱮᱣᱦᱟᱨ ᱟᱹᱜᱩ ᱟᱠᱟᱫᱟ᱾ ᱛᱮᱨᱮᱞ, ᱛᱟᱨᱚᱵ, ᱵᱟᱣᱞᱟ ᱡᱚᱢ ᱠᱟᱛᱮ ᱠᱚ ᱟᱯᱟᱥᱩᱞ ᱟᱠᱟᱱᱟ᱾ ᱵᱤᱨ ᱵᱩᱨᱩ ᱨᱮᱭᱟᱜ ᱞᱟᱹᱠᱛᱤ ᱫᱚ ᱟᱹᱫᱤᱵᱟᱹᱥᱤ ᱠᱚ ᱵᱮᱥ ᱞᱮᱠᱟ ᱜᱮᱠᱚ ᱵᱟᱰᱟᱭᱟ᱾ ᱪᱮᱬᱮ ᱪᱤᱯᱨᱩᱫ ᱥᱮ ᱵᱤᱨ ᱡᱤᱭᱟᱹᱞᱤ ᱜᱚᱡ ᱜᱮ ᱥᱮᱸᱫᱽᱨᱟ ᱨᱮᱭᱟᱜ ᱢᱩᱞ ᱡᱚᱥ ᱫᱚ ᱵᱟᱝ ᱠᱟᱱᱟ᱾ ᱛᱚᱵᱮ ᱵᱤᱨ ᱵᱩᱨᱩ ᱨᱮᱠᱚ ᱛᱟᱦᱮᱱ ᱛᱮ ᱦᱤᱥᱟᱹᱞᱤᱭᱟᱹ ᱡᱤᱵᱽ ᱡᱚᱱᱛᱩ ᱥᱟᱶ ᱟᱹᱫᱤᱵᱟᱹᱥᱤ ᱦᱚᱲ ᱫᱚᱠᱚ ᱠᱟᱲᱜᱚ ᱚᱪᱚ ᱟᱠᱟᱱᱟ᱾ ᱩᱱᱠᱷᱟᱱ ᱜᱮ ᱨᱟᱹᱜᱤ ᱛᱮ ᱟᱹᱫᱤᱵᱟᱹᱥᱤ ᱦᱚᱲ ᱦᱚᱸ ᱵᱤᱨ ᱡᱤᱭᱟᱹᱞᱤ ᱠᱚ ᱥᱮᱸᱫᱽᱨᱟ ᱠᱚ ᱮᱦᱚᱵ ᱮᱱᱟ᱾ ᱥᱟᱱᱛᱟᱲ ᱠᱚᱣᱟᱜ ᱫᱷᱚᱨᱚᱢ ᱨᱮᱭᱟᱜ ᱥᱮᱸᱫᱽᱨᱟ ᱫᱚ ᱦᱟᱱᱮ ᱥᱮᱫᱟᱭ ᱠᱷᱚᱱ ᱜᱮ ᱵᱚᱪᱷᱚᱨ ᱵᱚᱪᱷᱚᱨ ᱱᱚᱣᱟ ᱵᱟᱹᱭᱥᱟᱹᱠᱷ ᱵᱚᱸᱜᱟ ᱜᱮ ᱦᱩᱭ ᱦᱤᱡᱩᱜ ᱠᱟᱱᱟ᱾ ᱟᱨ ᱟᱵᱚᱣᱟᱜ ᱱᱚᱣᱟ ᱥᱮᱸᱫᱽᱨᱟ ᱫᱚ ᱡᱳᱨ ᱠᱟᱛᱮ ᱵᱚᱱᱫᱚ ᱥᱮ ᱦᱟᱹᱯᱤᱫ ᱫᱚ ᱵᱟᱝ ᱜᱟᱱᱚᱜᱼᱟ᱾ ᱢᱮᱱ ᱜᱟᱱᱚᱜᱼᱟ, ᱥᱮᱸᱫᱽᱨᱟ ᱫᱚ ᱟᱵᱚ ᱥᱟᱱᱛᱟᱲ ᱠᱚᱣᱟᱜ ᱡᱩᱢᱤᱫ ᱨᱮᱭᱟᱜ ᱢᱤᱫ ᱪᱤᱛᱟᱹᱨ ᱜᱮ ᱠᱟᱱᱟ᱾ ᱱᱚᱣᱟ ᱟᱵᱚᱣᱟᱜ ᱥᱮᱸᱫᱽᱨᱟ ᱠᱟᱨᱠᱟ ᱟᱞᱚ ᱦᱩᱭᱩᱜ ᱢᱟ, ᱚᱱᱟ ᱠᱷᱟᱹᱛᱤᱨ ᱛᱮ ᱫᱤᱞᱞᱤ NGO ᱥᱚᱝᱥᱛᱷᱟ ᱨᱮᱱ ᱵᱮᱥ ᱠᱤᱪᱷᱩ ᱡᱤᱵᱽ ᱡᱤᱭᱟᱹᱞᱤ ᱫᱩᱞᱟᱹᱲᱤᱭᱟᱹ ᱠᱚ ᱞᱳᱠᱟᱞ ᱯᱨᱚᱥᱟᱥᱚᱱᱟᱜ ᱜᱚᱲᱚ ᱥᱚᱯᱚᱦᱚᱫ ᱦᱟᱛᱟᱣ ᱠᱟᱛᱮ ᱯᱟᱨᱚᱢᱮᱱ 5 ᱵᱳᱭᱥᱟᱠᱷ ᱦᱤᱞᱳᱜ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱜᱚᱲᱵᱮᱛᱟ 3 ᱱᱚᱢᱵᱚᱨ ᱵᱩᱜᱽᱲᱤ ᱢᱩᱞᱩᱠ ᱨᱮ ᱟᱲᱟᱵᱟᱲᱤ ᱵᱤᱨ ᱨᱮ ᱟᱨ ᱠᱤᱪᱷᱩ ᱠᱮᱥᱚᱵᱯᱩᱨ ᱪᱟᱸᱫᱽᱢᱩᱲᱟ ᱵᱤᱨ ᱨᱮ ᱯᱟᱹᱦᱤᱞ ᱠᱷᱚᱱ ᱠᱚ ᱥᱮᱸᱫᱽᱨᱟ ᱟᱹᱜᱩ ᱟᱠᱟᱫ ᱞᱮᱠᱟᱜᱮ ᱮᱱᱦᱤᱞᱳᱜ ᱦᱚᱸ ᱱᱮᱰᱟ ᱟᱠᱟᱱ ᱫᱤᱱ ᱨᱮ ᱥᱮᱸᱫᱽᱨᱟ ᱠᱚ ᱩᱰᱩᱠ ᱞᱮᱱᱟ᱾ ᱢᱮᱱᱠᱷᱟᱱ ᱥᱤᱠᱟᱹᱨᱤᱭᱟᱹ ᱠᱚ ᱟᱠᱚᱣᱟᱜ ᱥᱟᱯᱟᱵ ᱟᱨ ᱯᱷᱳᱱ ᱠᱚ ᱨᱮᱡ ᱚᱪᱚ ᱟᱠᱟᱱᱟ᱾ ᱮᱱᱦᱚᱸ ᱥᱮᱸᱫᱽᱨᱟ ᱠᱟᱹᱢᱤ ᱦᱚᱨᱟ ᱫᱚᱠᱚ ᱯᱩᱨᱟᱹᱣ ᱠᱮᱫ ᱜᱮᱭᱟ᱾ ᱥᱮᱸᱫᱽᱨᱟ ᱢᱩᱪᱟᱹᱫ ᱨᱮ ᱥᱟᱯᱟᱵ ᱟᱨ ᱯᱷᱳᱱ ᱠᱚ ᱨᱮᱡ ᱞᱮᱫ ᱠᱚ ᱠᱷᱟᱹᱛᱤᱨ ᱛᱮ ᱥᱮ ᱵᱮᱵᱟᱹᱲᱤᱡ ᱵᱮᱣᱦᱟᱨ ᱠᱷᱟᱹᱛᱤᱨ ᱛᱮ ᱟᱲᱟᱵᱟᱲᱤ ᱵᱤᱨ ᱥᱩᱨ ᱨᱮ ᱱᱮᱥᱱᱟᱞ ᱦᱟᱭᱣᱮ 60 ᱦᱚᱨ ᱨᱮ ᱛᱤᱠᱤᱱ 2ᱴᱟ ᱠᱷᱚᱱᱟᱜ 5:30ᱴᱟ ᱦᱟᱹᱵᱤᱡ ᱡᱟᱸᱜᱮ ᱫᱟᱨᱟᱢ ᱛᱟᱞᱟᱛᱮ ᱟᱹᱲᱤᱥ ᱵᱮᱡᱟᱨ ᱠᱚ ᱥᱚᱫᱚᱨ ᱟᱠᱟᱫᱟ᱾ ᱧᱩᱢ ᱩᱨᱩᱢ ᱚᱱᱚᱞᱤᱭᱟᱹ, ᱥᱟᱶᱛᱟ ᱥᱩᱥᱟᱹᱨᱤᱭᱟᱹ, ᱥᱤᱞᱤ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ ᱜᱚᱢᱠᱮ ᱥᱮᱸᱫᱽᱨᱟ ᱞᱟᱹᱭᱛᱮ ᱪᱮᱫ ᱮ ᱞᱟᱹᱭ ᱟᱠᱟᱫᱟ, ᱫᱮᱞᱟ ᱛᱚᱵᱮ ᱚᱱᱟ ᱜᱮᱵᱚᱱ ᱟᱸᱡᱚᱢ ᱞᱮᱜᱮ᱾ ᱥᱮᱸᱫᱽᱨᱟ ᱨᱮᱭᱟᱜ ᱢᱩᱞ ᱡᱚᱥ ᱜᱮ ᱦᱩᱭᱩᱜ ᱠᱟᱱᱟ ᱯᱟᱱᱛᱮ ᱥᱮ ᱯᱤᱪᱷᱟᱹ, ᱡᱟᱦᱟᱸ ᱫᱚ ᱵᱟᱝᱞᱟ ᱛᱮᱵᱚᱱ ᱢᱮᱛᱟᱜᱼᱟ ᱚᱱᱩᱥᱚᱱᱫᱷᱟᱱ᱾ ᱢᱩᱪᱟᱹᱫ ᱨᱮ ᱵᱚᱱᱟᱫᱷᱤᱠᱟᱨ ᱟᱭᱤᱱ 2006 ᱟᱹᱫᱤᱵᱟᱹᱥᱤ ᱦᱚᱲ ᱦᱚᱯᱚᱱ ᱨᱩᱣᱟᱹᱲ ᱟᱠᱚ ᱠᱷᱟᱱ ᱜᱮ ᱵᱤᱨ ᱵᱩᱨᱩ ᱦᱚᱸ ᱵᱟᱝ ᱩᱡᱟᱹᱲᱚᱜᱼᱟ ᱟᱨ ᱵᱤᱨ ᱡᱤᱭᱟᱹᱞᱤ ᱦᱚᱸ ᱵᱟᱝ ᱠᱚ ᱥᱮᱸᱫᱽᱨᱟᱭᱟ᱾ ᱱᱚᱛᱮ ᱪᱳᱨᱟ ᱥᱤᱠᱟᱨᱤ ᱟᱨ ᱴᱷᱤᱠᱟᱹᱫᱟᱨ ᱠᱚ ᱠᱟᱴ ᱠᱚ ᱯᱟᱪᱟᱨ ᱤᱫᱤᱭᱮᱫᱟ᱾ ᱩᱱᱠᱩ ᱥᱟᱵ ᱠᱚ ᱞᱟᱹᱜᱤᱫ ᱦᱚᱸ ᱵᱤᱨ ᱵᱩᱨᱩ ᱨᱩᱠᱷᱤᱭᱟᱹ ᱞᱟᱹᱜᱤᱫ ᱡᱟᱦᱟᱸᱭ ᱵᱤᱨ ᱚᱯᱷᱤᱥᱟᱨ ᱠᱚ ᱢᱮᱱᱟᱜ ᱠᱚ, ᱚᱱᱟ ᱟᱠᱚᱣᱟᱜ ᱟᱹᱭᱤᱱ ᱞᱮᱠᱟᱛᱮ ᱩᱱᱠᱩ ᱡᱮᱢᱚᱱ ᱠᱚ ᱥᱟᱵ ᱦᱚᱪᱚᱜ ᱢᱟ ᱟᱨ ᱠᱚ ᱛᱚᱞ ᱠᱚᱢᱟ᱾ ᱚᱱᱟ ᱦᱩᱭ ᱞᱮᱱᱠᱷᱟᱱ ᱜᱮ ᱟᱹᱫᱤᱵᱟᱹᱥᱤ ᱠᱚᱦᱚᱸ ᱛᱤᱥ ᱦᱚᱸ ᱵᱤᱨ ᱵᱩᱨᱩ ᱵᱟᱝ ᱠᱚ ᱩᱡᱟᱹᱲᱟ ᱟᱨ ᱪᱮᱬᱮ ᱪᱤᱯᱨᱩᱫ ᱦᱚᱸ ᱵᱟᱝ ᱠᱚ ᱥᱮᱸᱫᱽᱨᱟ ᱠᱚᱣᱟ᱾ ᱱᱚᱣᱟ ᱫᱚ ᱤᱧᱟᱹᱜ ᱯᱟᱹᱛᱭᱟᱹᱣ ᱢᱮᱱᱟᱜᱼᱟ᱾ ᱠᱳᱨᱳᱱᱟ ᱟᱡᱟᱨ ᱫᱚ ᱟᱹᱰᱤ ᱵᱟᱹᱲᱛᱤ ᱯᱟᱥᱱᱟᱣ ᱪᱟᱞᱟᱜ ᱠᱟᱱ ᱜᱮᱭᱟ᱾ ᱚᱱᱟᱛᱮ ICSE ᱫᱚ 10 ᱪᱟᱱᱟᱪ ᱨᱮᱭᱟᱜ ᱵᱤᱱᱤᱰ ᱮ ᱵᱟᱹᱛᱤᱞ ᱠᱮᱫᱟ᱾ Council for the Indian School Certificate Examination ᱯᱟᱦᱴᱟ ᱠᱷᱚᱱ ᱠᱚ ᱵᱟᱲᱟᱭ ᱦᱚᱪᱚ ᱟᱠᱟᱫᱟ᱾ 4 ᱢᱮ ᱠᱷᱚᱱ ᱱᱚᱣᱟ ᱵᱤᱱᱤᱰ ᱦᱩᱭᱩᱜ ᱨᱮᱭᱟᱜ ᱠᱟᱛᱷᱟ ᱛᱟᱦᱮᱸ ᱠᱟᱱᱟ᱾ ᱞᱟᱦᱟ ᱛᱮᱫᱚ ᱠᱚ ᱞᱟᱹᱭ ᱞᱮᱫᱟ ᱵᱟᱝᱢᱟ 10 ᱪᱟᱱᱟᱪ ᱟᱨ 12 ᱪᱟᱱᱟᱪ ᱨᱮᱭᱟᱜ ᱵᱤᱱᱤᱰ ᱫᱚ ᱛᱟᱭᱚᱢ ᱛᱮ ᱦᱩᱭᱩᱜᱼᱟ᱾ ᱢᱮᱱᱠᱷᱟᱱ ᱱᱤᱛᱚᱜ ᱱᱚᱣᱟ ᱵᱚᱛᱚᱨᱟᱱᱟᱜ ᱯᱚᱨᱤᱥᱛᱷᱤᱛᱤ ᱠᱷᱟᱹᱛᱤᱨ ᱛᱮ ICSE ᱫᱚ 10 ᱪᱟᱱᱟᱪ ᱨᱮᱭᱟᱜ ᱵᱤᱱᱤᱰ ᱮ ᱵᱟᱹᱛᱤᱞ ᱟᱠᱟᱫᱟ᱾ Council for the Indian School Certificate Examination ᱨᱮᱱ ᱜᱟᱹᱠᱷᱩᱲᱟᱱ ᱠᱚ ᱟᱠᱚᱣᱟᱜ ᱥᱠᱩᱞ ᱨᱮ 11 ᱪᱟᱱᱟᱪ ᱨᱮ ᱱᱟᱣᱟ ᱛᱮ ᱵᱷᱚᱨᱛᱤ ᱠᱟᱹᱢᱤ ᱦᱚᱨᱟ ᱮᱛᱚᱦᱚᱵ ᱨᱮᱭᱟᱜ ᱦᱩᱠᱩᱢ ᱠᱚ ᱮᱢ ᱟᱠᱟᱫ ᱠᱚᱣᱟ᱾ ᱟᱨ ᱟᱹᱰᱤ ᱞᱚᱜᱚᱱ ᱚᱱᱞᱟᱭᱤᱱ ᱠᱞᱟᱥ ᱠᱚ ᱮᱛᱚᱦᱚᱵ ᱨᱮᱭᱟᱜ ᱠᱟᱛᱷᱟ ᱦᱚᱸᱠᱚ ᱞᱟᱹᱭ ᱟᱠᱟᱫᱟ᱾ ᱛᱚᱵᱮ ᱵᱤᱱᱤᱰ ᱵᱟᱝ ᱦᱩᱭᱩᱜ ᱨᱮᱦᱚᱸ ᱚᱨᱡᱚ ᱫᱚ ᱟᱹᱰᱤ ᱛᱚᱨᱚᱯᱥᱤᱱᱤ ᱵᱟᱝ ᱠᱟᱛᱮ ᱯᱷᱟᱹᱨᱭᱟᱹ ᱥᱟᱺᱦᱤᱡ ᱠᱚ ᱩᱰᱩᱠᱟ᱾ ᱟᱨᱦᱚᱸ ᱱᱚᱛᱮ ᱠᱳᱨᱳᱱᱟ ᱨᱮᱭᱟᱜ ᱯᱚᱨᱤᱥᱛᱷᱤᱛᱤ ᱪᱮᱫ ᱞᱮᱠᱟ ᱛᱟᱦᱮᱱᱟ, ᱚᱱᱟ ᱧᱮᱞ ᱠᱟᱛᱮ ᱡᱩᱱ ᱪᱟᱸᱫᱚ ᱨᱮᱱᱟᱜ ᱯᱩᱭᱞᱩ ᱥᱚᱯᱛᱟᱦᱚ ᱢᱩᱫᱽᱨᱮ ISC 12 ᱪᱟᱱᱟᱪ ᱨᱮᱭᱟᱜ ᱵᱤᱱᱤᱰ ᱛᱤᱥ ᱦᱩᱭᱩᱜᱼᱟ, ᱚᱱᱟ ᱠᱚ ᱵᱟᱲᱟᱭ ᱦᱚᱪᱚ ᱠᱚᱣᱟ᱾ ᱯᱚᱪᱷᱤᱢ ᱵᱟᱝᱞᱟ ᱯᱚᱱᱚᱛ ᱨᱮ ᱢᱟᱫᱽᱫᱷᱚᱢᱤᱠ ᱥᱤᱠᱠᱷᱟ ᱯᱚᱨᱥᱚᱫ ᱠᱳᱵᱷᱤᱰ ᱴᱮᱠᱟᱣ ᱫᱟᱨᱟᱢ ᱠᱟᱹᱢᱤ ᱦᱚᱨᱟ ᱢᱟᱱᱟᱣ ᱵᱟᱛᱟᱣ ᱠᱟᱛᱮ ᱱᱚᱣᱟ ᱥᱮᱨᱢᱟ ᱨᱮ 10 ᱪᱟᱱᱟᱪ ᱨᱮᱭᱟᱜ ᱵᱤᱱᱤᱰ ᱦᱟᱛᱟᱣ ᱨᱮᱭᱟᱜ ᱥᱟᱹᱛ ᱥᱟᱯᱲᱟᱣ ᱠᱟᱹᱢᱤ ᱦᱚᱨᱟ ᱠᱚ ᱮᱛᱚᱦᱚᱵ ᱟᱠᱟᱫᱟ᱾ ᱱᱚᱣᱟ ᱥᱮᱨᱢᱟ ᱠᱮᱱᱫᱨᱚ ᱨᱮ ᱵᱤᱱᱤᱰ ᱨᱮᱭᱟᱜ ᱞᱮᱠᱷᱟ ᱟᱭᱢᱟ ᱵᱟᱹᱲᱛᱤ ᱟᱠᱟᱱᱟ᱾ 13 ᱞᱟᱠᱷ ᱯᱟᱹᱴᱷᱩᱣᱟᱹ ᱫᱟᱨᱟᱭ ᱠᱟᱱ 1 ᱡᱩᱱ ᱠᱷᱚᱱ 4200 ᱜᱚᱴᱟᱝ ᱵᱤᱱᱤᱰ ᱴᱷᱟᱶ ᱨᱮ ᱵᱤᱱᱤᱰ ᱦᱩᱭᱩᱜᱼᱟ ᱢᱮᱱᱛᱮ ᱵᱟᱲᱟᱭ ᱟᱠᱟᱱᱟ᱾ ᱯᱟᱹᱴᱷᱩᱣᱟᱹ ᱠᱚ ᱞᱟᱹᱜᱤᱫ ᱯᱷᱟᱨᱟᱠ ᱯᱷᱟᱨᱟᱠ ᱫᱩᱲᱩᱵ ᱨᱮᱭᱟᱜ ᱵᱮᱵᱚᱥᱛᱟ ᱦᱟᱛᱟᱣ ᱦᱩᱭᱩᱜᱼᱟ᱾ ᱥᱟᱶᱛᱮ ᱥᱟᱱᱟᱢ ᱞᱮᱠᱟᱱ ᱠᱳᱨᱳᱱᱟ ᱴᱮᱠᱟᱣ ᱫᱟᱨᱟᱢ ᱠᱟᱹᱢᱤ ᱦᱚᱨᱟ ᱢᱟᱱᱟᱣ ᱵᱟᱛᱟᱣ ᱞᱟᱹᱜᱤᱫ ᱯᱚᱨᱥᱚᱫ ᱢᱤᱫᱴᱟᱝ ᱱᱟᱯᱟᱭ ᱜᱟᱭᱤᱰᱞᱟᱭᱤᱱ ᱵᱮᱱᱟᱣ ᱨᱮᱭᱟᱜ ᱠᱟᱹᱢᱤ ᱦᱚᱨᱟᱭ ᱮᱛᱚᱦᱚᱵ ᱟᱠᱟᱫᱟ ᱢᱮᱱᱛᱮ ᱵᱟᱲᱟᱭ ᱟᱠᱟᱱᱟ᱾ ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾